ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ ᱟᱹᱞᱤᱧ ᱯᱟᱥᱴᱟ ᱥᱮᱫ ᱠᱷᱚᱱ᱾ ᱟᱨ ᱱᱤᱛᱚᱜ ᱵᱚᱱ ᱚᱰᱚᱠ ᱟᱠᱟᱱᱟ ᱯᱷᱤᱞᱢ ᱥᱩᱴᱤᱝ ᱥᱮᱫ᱾ ᱟᱵᱚᱣᱟᱜ ᱫᱚ ᱱᱟᱦᱟᱜ ᱪᱮᱫ ᱨᱳᱞ, ᱚᱱᱟ ᱫᱚ ᱱᱟᱦᱟᱜ ᱵᱟᱹᱧ ᱵᱟᱰᱟᱭ ᱜᱚᱫ ᱠᱟᱜᱼᱟ᱾ ᱟᱵᱚ ᱫᱚ ᱯᱟᱞᱮ ᱱᱟᱦᱟᱜ ᱜᱟᱹᱰᱤ ᱛᱮ ᱯᱮᱲᱟ ᱦᱚᱲ ᱠᱚᱵᱚᱱ ᱤᱫᱤ ᱟᱹᱜᱩ ᱠᱚᱣᱟ᱾ ᱟᱨ ᱵᱟᱹᱦᱩ ᱛᱟᱠᱚᱣᱟᱜ ᱥᱤᱱ ᱫᱚ ᱱᱟᱦᱟᱜ ᱪᱮᱫ ᱪᱚ ᱵᱟᱹᱧ ᱵᱟᱰᱟᱭᱟ᱾ ᱪᱮᱫ ᱢᱮᱱᱟᱜᱼᱟ? ᱵᱟᱹᱧ ᱵᱟᱰᱟᱭᱟ᱾ ᱵᱟᱭ ᱵᱟᱰᱟᱭ ᱜᱚᱫ ᱠᱟᱜᱼᱟ᱾ ᱚᱸᱰᱮ ᱥᱮᱱ ᱟᱛᱮ ᱩᱛᱟᱹᱨ ᱴᱷᱤᱠᱟᱹᱜᱼᱟ᱾ ᱚᱸᱰᱮ ᱥᱮᱱ ᱟᱛᱮ ᱩᱛᱟᱹᱨ ᱴᱷᱤᱠᱟᱹᱜᱼᱟ᱾ ᱟᱨ ᱦᱤᱡᱩᱜ ᱢᱮᱭᱚ᱾ ᱵᱟᱹᱵᱩ ᱫᱚ ᱱᱟᱦᱟᱜ ᱚᱲᱟᱜ ᱨᱮᱵᱚᱱ ᱵᱟᱹᱜᱤ ᱟᱠᱟᱫᱮᱭᱟ᱾ ᱡᱟᱹᱯᱤᱫ ᱟᱠᱟᱫᱟᱭ᱾ ᱡᱟᱹᱯᱤᱫ ᱟᱠᱟᱫᱟᱭ᱾ ᱦᱤᱡᱩᱜ ᱢᱮ᱾ ᱪᱤᱱᱦᱟᱹᱯ ᱠᱚᱜᱮ ᱛᱟᱵᱚᱱ ᱠᱚ ᱦᱮᱡ ᱟᱠᱟᱱᱟ, ᱟᱫᱚ ᱦᱚᱞᱟ ᱫᱚ ᱱᱟᱦᱟᱜ ᱵᱟᱵᱚᱱ ᱥᱚᱢᱚᱭ ᱞᱮᱱᱟ᱾ ᱚᱱᱟ ᱤᱫᱤ ᱛᱮ ᱱᱚᱛᱮ ᱠᱷᱚᱱ᱾ ᱚ, ᱱᱚᱰᱮ᱾ ᱪᱮᱫ ᱞᱮᱠᱟ ᱦᱩᱭᱱᱟ ᱪᱮ ᱟᱹᱣᱨᱤᱭᱟᱜᱼᱟ ᱛᱟᱵᱚᱱ? ᱪᱟᱹᱞᱩ ᱟᱠᱟᱱᱟ᱾ ᱪᱟᱹᱞᱩ ᱟᱠᱟᱱᱟ? ᱦᱳᱭ᱾ ᱟᱨ ᱟᱹᱞᱤᱧ ᱢᱟ ᱱᱚᱝᱠᱟ ᱵᱟᱹᱞᱤᱧ ᱥᱚᱢᱚᱭ ᱞᱮᱱ ᱫᱚ, ᱮᱱᱠᱷᱟᱱ ᱟᱹᱰᱤ ᱞᱮᱴ ᱱᱟᱦᱟᱜ ᱛᱮᱦᱮᱧ ᱩᱛᱟᱹᱨ ᱦᱮᱡ ᱦᱩᱭᱩᱜ ᱠᱟᱱᱟ᱾ ᱟᱨ ᱥᱩᱴᱤᱝ ᱠᱚᱫᱚ ᱪᱟᱹᱞᱩ ᱟᱠᱟᱱᱟ ᱪᱮ ᱢᱮᱠᱟᱯ ᱠᱚ ᱪᱟᱹᱞᱩ ᱟᱠᱟᱱᱟ? ᱦᱮᱸ? ᱢᱮᱠᱟᱯ ᱠᱚ ᱪᱟᱹᱞᱩ ᱟᱠᱟᱱᱟ ᱛᱟᱵᱚᱱ? ᱪᱟᱵᱟ ᱟᱠᱟᱱᱟ ᱟᱹᱞᱤᱧᱟᱜ ᱫᱚ᱾ ᱚ, ᱦᱩᱭ ᱪᱟᱵᱟ ᱟᱠᱟᱱᱟ? ᱟᱹᱞᱤᱧᱟᱜ ᱢᱮᱠᱟᱯ ᱫᱚ ᱦᱩᱭ ᱟᱠᱟᱱᱟ, ᱠᱷᱟᱹᱞᱤ ᱚᱸᱰᱮ ᱴᱮᱠ ᱪᱟᱞᱟᱜ ᱠᱟᱱᱟ ᱱᱤᱛᱚᱜ ᱟᱠᱚᱣᱟᱜ᱾ ᱟᱪᱪᱷᱟ᱾ ᱚᱠᱟ ᱥᱮᱱ ᱛᱤᱧ ᱠᱷᱟᱹᱲ ᱠᱟᱜᱼᱟ? ᱦᱟᱯᱮ ᱛᱚᱵᱮ ᱥᱟᱭᱤᱰ ᱞᱮᱜᱮ ᱵᱚᱱ ᱜᱟᱹᱰᱤ ᱠᱚ᱾ ᱤᱱᱟᱹ ᱯᱚᱨ ᱵᱚᱱ ᱧᱮᱞᱮᱜᱼᱟ ᱟᱫᱚ᱾ ᱟᱵᱚᱣᱟᱜ ᱯᱟᱹᱲᱤ ᱢᱤᱫ ᱫᱷᱟᱣ ᱱᱤᱛᱚᱜ᱾ ᱟᱨ ᱪᱮᱫ ᱞᱮᱠᱟ ᱵᱚᱱ ᱧᱮᱞᱚᱜ ᱠᱟᱱᱟ ᱦᱟᱸᱜ, ᱠᱚᱢᱮᱱᱴ ᱠᱟᱛᱮ ᱞᱟᱹᱭ ᱧᱚᱜ ᱢᱟ᱾ ᱡᱚᱦᱟᱨ᱾ ᱞᱟᱹᱭ ᱧᱚᱜ ᱠᱚᱵᱤᱱ ᱦᱟᱸᱜ ᱛᱟᱵᱚᱱ, ᱪᱮᱫ ᱧᱩᱛᱩᱢ ᱟᱨ ᱚᱠᱟ ᱪᱮᱱᱮᱞ ᱠᱚᱨᱮ ᱦᱤᱡᱩᱜᱼᱟ ᱚᱱᱟ ᱠᱚ᱾ ᱱᱚᱣᱟ ᱫᱚ ᱦᱟᱸᱜ ᱛᱟᱵᱚ ᱧᱩᱛᱩᱢ ᱫᱚ ᱦᱟᱸᱜ ᱤᱧ ᱦᱚᱸ ᱵᱟᱹᱧ ᱩᱭᱦᱟᱹᱨ ᱟᱠᱟᱫ ᱪᱮᱫ ᱧᱩᱛᱩᱢ ᱱᱟᱜ, ᱡᱟᱦᱳ ᱰᱟᱭᱨᱮᱠᱴᱚᱨ ᱨᱟᱭᱴᱟᱨ ᱠᱚᱜᱮ ᱦᱟᱸᱜ ᱠᱚ ᱵᱟᱰᱟᱭᱟ᱾ ᱦᱳᱭ, ᱦᱳᱭ᱾ ᱟᱫᱚ ᱪᱮᱫ ᱞᱮᱠᱟ? ᱦᱟᱸᱜ ᱢᱮᱱᱮᱡᱟᱨ ᱞᱮᱠᱟᱛᱮ ᱦᱮᱱᱟᱜ ᱵᱚᱱᱟ ᱦᱟᱸᱜ ᱥᱟᱭᱤᱰ ᱨᱮ, ᱦᱮᱸ ᱪᱮ? ᱟᱪᱪᱷᱟ᱾ ᱟᱨ ᱱᱤᱛᱚᱜ ᱱᱟᱜ ᱥᱩᱴᱤᱝ ᱛᱟᱵᱚ ᱪᱟᱹᱞᱩ ᱟᱠᱟᱱᱟ᱾ ᱟᱨ ᱱᱤᱛᱚᱜ ᱱᱟᱜ ᱟᱹᱰᱤ ᱪᱮᱦᱨᱟ ᱛᱟᱨᱟᱥ ᱦᱚᱸ ᱢᱮᱱᱟᱜᱼᱟ, ᱥᱤᱛᱩᱝ ᱤᱭᱟᱹ ᱠᱚᱦᱚᱸ ᱢᱮᱱᱟᱜᱼᱟ, ᱞᱟᱭᱴᱤᱝ ᱪᱮᱦᱨᱟ, ᱪᱮᱦᱨᱟ ᱞᱟᱭᱴᱤᱝ᱾ ᱟᱨ ᱦᱚᱞᱟ ᱛᱟᱵᱚ ᱱᱚᱣᱟ ᱥᱩᱴᱤᱝ ᱛᱟᱦᱮᱸ ᱠᱟᱱ ᱜᱮᱭᱟ ᱛᱟᱦᱮᱸᱫ, ᱟᱫᱚ ᱟᱹᱭᱩᱵ ᱚᱱᱟ ᱯᱷᱩᱴᱮᱡᱽ ᱠᱟᱹᱡ ᱠᱷᱟᱨᱟᱯ ᱧᱚᱜᱚᱜ ᱠᱟᱱᱟ, ᱚᱱᱟ ᱤᱫᱤ ᱛᱮ ᱱᱟᱦᱟᱜ ᱛᱮᱦᱮᱧ ᱫᱚᱦᱲᱟ ᱠᱷᱚᱱ ᱥᱩᱴᱚᱜ ᱠᱟᱱᱟ᱾ ᱟᱨ ᱛᱮᱦᱮᱧ ᱫᱚ ᱱᱟᱦᱟᱜ ᱵᱟᱯᱞᱟ ᱡᱟᱦᱟᱸ ᱱᱟᱦᱟᱜ ᱧᱮᱧᱮᱞ ᱠᱚ ᱱᱟᱦᱟᱜ ᱠᱚ ᱦᱤᱡᱩᱜᱼᱟ, ᱚᱱᱟ ᱥᱤᱱ ᱱᱟᱦᱟᱜ ᱢᱮᱱᱟᱜᱼᱟ ᱛᱟᱵᱚ᱾ ᱟᱨ ᱱᱚᱰᱮ ᱱᱟᱦᱟᱜ ᱰᱨᱟᱭᱵᱷᱟᱨ ᱞᱮᱠᱟᱛᱮ ᱱᱟᱦᱟᱜ ᱢᱩᱱᱟ ᱵᱚᱭᱦᱟ ᱛᱟᱹᱠᱤᱱ ᱜᱮ ᱦᱮᱱᱟᱜ ᱠᱤᱱᱟ ᱛᱟᱵᱚ, ᱠᱟᱨ ᱠᱚᱠᱤᱱ ᱟᱹᱜᱩ ᱠᱟᱜᱼᱟ᱾ ᱟᱵᱚ ᱱᱟᱦᱟᱜ ᱵᱚᱱ ᱟᱹᱜᱩ ᱠᱟᱜᱼᱟ ᱟᱨ ᱟᱵᱚᱣᱟᱜ ᱨᱳᱞ ᱦᱚᱸ ᱢᱮᱱᱟᱜ ᱧᱚᱜᱼᱟ᱾ ᱱᱚᱰᱮ ᱫᱚ ᱱᱟᱦᱟᱜ ᱵᱟᱱᱟ ᱦᱚᱲ ᱜᱮ ᱢᱮᱱᱟᱜ ᱠᱤᱱᱟ ᱛᱟᱵᱚ, ᱡᱩᱨᱤ ᱡᱚᱛᱟ ᱵᱟᱱᱟ ᱦᱚᱲ ᱢᱮᱱᱟᱜ ᱠᱤᱱᱟ ᱱᱟᱦᱟᱜ ᱱᱚᱣᱟ ᱱᱚᱛᱮ ᱨᱮ ᱨᱮᱰᱤ ᱥᱤᱱ ᱨᱮᱫᱚ ᱟᱠᱟᱱᱟ ᱠᱤᱱ᱾ ᱱᱟᱦᱟᱜ, ᱦᱮᱸ ᱪᱮ, ᱨᱮᱰᱤ ᱟᱠᱟᱱᱟ ᱟᱨ ᱠᱤᱱ᱾ ᱱᱩᱠᱤᱱ ᱢᱟᱵᱚᱱ ᱴᱷᱤᱠᱟᱹ ᱟᱠᱟᱫ ᱠᱤᱱ ᱜᱮᱭᱟ, ᱫᱤᱞᱤᱯ ᱫᱟ ᱛᱟᱹᱠᱤᱱ᱾ ᱡᱚᱦᱟᱨ ᱜᱮ ᱥᱟᱱᱟᱢ ᱠᱚ᱾ ᱱᱟᱥᱮᱱᱟᱜ ᱞᱟᱹᱭ ᱧᱚᱜ ᱠᱚᱵᱤᱱ᱾ ᱵᱷᱚᱸᱡᱽ ᱫᱤᱥᱚᱢ ᱠᱷᱚᱱ ᱥᱟᱶᱛᱮ ᱟᱯᱮ ᱥᱟᱱᱟᱢ ᱠᱚ ᱥᱟᱹᱜᱩᱱ ᱫᱟᱨᱟᱢ ᱢᱩᱱᱟᱹ ᱵᱚᱭᱦᱟ ᱛᱟᱹᱠᱤᱱᱟᱜ ᱵᱞᱚᱜ ᱨᱮ᱾ ᱟᱨ ᱛᱮᱦᱮᱧ ᱟᱹᱞᱤᱧ ᱫᱚ ᱱᱚᱰᱮ ᱞᱤᱰ ᱮᱠᱴᱚᱨ ᱞᱮᱠᱟᱛᱮ ᱢᱮᱱᱟᱜ ᱟᱠᱟᱫ ᱞᱤᱧᱟ, ᱢᱮᱱᱫᱚ ᱟᱡ ᱮ ᱦᱤᱨᱳ᱾ ᱟᱫᱚ ᱱᱚᱣᱟ ᱥᱚᱨᱴ ᱯᱷᱤᱞᱢ ᱪᱟᱞᱟᱜ ᱠᱟᱱᱟ᱾ ᱪᱮᱱᱮᱞ ᱧᱩᱛᱩᱢ ᱨᱮᱦᱚᱸ ᱞᱟᱹᱭ ᱧᱚᱜ ᱠᱚᱵᱤᱱ᱾ ᱢᱟᱦᱟᱫᱮᱨ ᱦᱤᱞᱳᱜ ᱠᱷᱚᱱᱟᱜ ᱥᱩᱴ ᱪᱟᱞᱟᱜ ᱠᱟᱱᱟ᱾ ᱟᱫᱚ ᱟᱹᱞᱤᱧ ᱢᱟ ᱢᱟᱦᱟᱫᱮᱨ ᱦᱤᱞᱳᱜ ᱫᱚ ᱨᱩᱣᱟᱹᱲ ᱞᱮᱱᱟᱞᱤᱧ ᱛᱟᱦᱮᱱᱚᱜ, ᱟᱨ ᱦᱚᱞᱟ ᱡᱟᱦᱟᱸ ᱥᱮᱛᱟᱜ ᱞᱤᱧ ᱦᱮᱡ ᱞᱮᱱᱟ, ᱟᱫᱚ ᱦᱚᱞᱟ ᱠᱷᱚᱱ ᱫᱚ ᱱᱟᱦᱟᱜ ᱵᱟᱥᱟ ᱦᱩᱭ ᱟᱠᱟᱱᱟ᱾ ᱦᱚᱞᱟ ᱦᱚᱸ ᱠᱚᱱᱴᱤᱱᱤᱭᱩ ᱥᱩᱴ ᱛᱟᱦᱮᱸ ᱠᱟᱱᱟ, ᱟᱨ ᱚᱱᱟ ᱵᱷᱤᱛᱨᱤ ᱨᱮ ᱟᱹᱞᱤᱧᱟᱜ ᱥᱩᱴ ᱟᱹᱰᱤ ᱰᱷᱮᱨ ᱛᱟᱦᱮᱸ ᱠᱟᱱᱟ, ᱟᱣᱩᱴᱰᱳᱨ ᱥᱩᱴ ᱛᱟᱦᱮᱸ ᱠᱟᱱᱟ ᱥᱮ, ᱟᱨ ᱟᱹᱰᱤ ᱫᱟᱭᱟ ᱜᱮ, ᱪᱮᱫ ᱞᱤᱧ ᱞᱟᱹᱭᱟ, ᱥᱤᱱ ᱟᱹᱰᱤ ᱫᱟᱭᱟ ᱜᱮ᱾ ᱥᱤᱱ ᱟᱹᱰᱤ ᱫᱟᱭᱟ ᱜᱮ᱾ ᱟᱹᱰᱤ ᱨᱳᱢᱟᱱᱴᱤᱠ ᱜᱮ᱾ ᱡᱟᱦᱟᱸᱭ ᱱᱟᱦᱟᱜ ᱫᱩᱞᱟᱹᱲ ᱜᱟᱛᱮ, ᱦᱚᱸ᱾ ᱢᱟᱱᱮ ᱩᱱᱤ ᱫᱚᱠᱚ ᱡᱟᱶᱟᱭᱮᱭᱟ ᱮᱴᱟᱜ ᱨᱮ᱾ ᱮᱴᱟᱜ ᱨᱮᱠᱚ ᱡᱟᱶᱟᱭᱮᱭᱟ ᱱᱟᱦᱟᱜ᱾ ᱮᱴᱟᱜ ᱨᱮᱠᱚ ᱡᱟᱶᱟᱭᱮᱭᱟ᱾ ᱮᱸᱰᱮᱠᱷᱟᱱ ᱢᱟ ᱫᱩᱠ ᱠᱟᱛᱷᱟ ᱵᱟᱝ ᱠᱟᱱᱟ ᱥᱮ? ᱫᱩᱠ ᱠᱟᱛᱷᱟ ᱠᱟᱱ ᱜᱮᱭᱟ᱾ ᱫᱟᱜ ᱠᱚ ᱡᱚᱨᱚ ᱜᱚᱫᱚᱜᱼᱟ ᱱᱟᱦᱟᱜ, ᱟᱯᱮ ᱧᱮᱞ ᱯᱮ᱾ ᱵᱚᱦᱩᱛ ᱤᱢᱳᱥᱚᱱᱟᱞ ᱥᱤᱱ ᱢᱮᱱᱟᱜᱼᱟ, ᱵᱚᱦᱩᱛ ᱟᱹᱰᱤ ᱠᱚᱥᱴᱚ ᱠᱟᱛᱮ, ᱢᱟᱱᱮ ᱤᱧ ᱡᱮᱛᱮ ᱵᱮᱲᱮ ᱤᱧᱟᱹᱜ ᱯᱟᱨᱥᱚᱱᱟᱞ ᱮᱠᱥᱯᱤᱨᱤᱭᱮᱱᱥ, ᱦᱳᱭ᱾ ᱮᱠᱴᱤᱝ ᱦᱩᱭᱩᱜ ᱠᱟᱱ ᱛᱟᱦᱮᱱᱚᱜ, ᱢᱚᱛᱞᱚᱵ ᱚᱱᱟ ᱥᱤᱱ ᱤᱫᱤ ᱠᱟᱛᱮ ᱢᱟᱱᱮ ᱟᱹᱰᱤ ᱦᱟᱭ ᱯᱨᱮᱥᱟᱨ ᱛᱟᱦᱮᱸ ᱠᱟᱱᱟ ᱵᱚᱦᱚᱜ ᱨᱮ, ᱢᱟᱱᱮ ᱡᱷᱟᱸ ᱡᱷᱟᱸ ᱩᱛᱟᱹᱨᱚᱜ ᱠᱟᱱᱟ᱾ ᱛᱚ ᱴᱷᱤᱠ ᱟᱪᱷᱮ, ᱪᱚᱞᱚ ᱡᱟᱹᱥᱛᱤ ᱵᱟᱵᱚᱱ ᱜᱟᱞᱚᱪᱟ᱾ ᱟᱨ ᱱᱚᱣᱟ ᱵᱷᱤᱰᱤᱭᱳ ᱦᱤᱡᱩᱜᱼᱟ ᱵᱟᱥᱠᱮ ᱢᱤᱭᱩᱡᱤᱠ ᱨᱮ ᱱᱟᱦᱟᱜ᱾ ᱛᱚ ᱵᱟᱥᱠᱮ ᱢᱤᱭᱩᱡᱤᱠ ᱨᱮ᱾ ᱵᱟᱥᱠᱮ ᱢᱤᱭᱩᱡᱤᱠ ᱨᱮ ᱤᱭᱩᱴᱩᱵᱽ ᱨᱮ ᱥᱮᱱ ᱠᱟᱛᱮ ᱵᱚᱱ ᱥᱟᱨᱪ ᱢᱟ, ᱵᱷᱤᱡᱤᱴ ᱢᱟᱵᱚᱱ ᱪᱮᱱᱮᱞ᱾ ᱱᱤᱛ ᱠᱷᱚᱱᱟᱜ ᱥᱟᱵᱥᱠᱨᱟᱭᱤᱵ ᱠᱟᱛᱮ ᱵᱚᱱ ᱫᱚᱦᱚᱭ ᱢᱟ᱾ ᱦᱤᱡᱩᱜ ᱠᱟᱱ ᱮᱱᱠᱷᱟᱱ ᱢᱟᱲᱟᱝ ᱨᱮᱵᱚᱱ ᱧᱟᱢ ᱫᱟᱲᱮᱭᱟᱜᱼᱟ᱾ ᱥᱟᱶᱛᱮ ᱟᱞᱮᱭᱟᱜ ᱥᱚᱨᱴ ᱯᱷᱤᱞᱢ, ᱥᱟᱶᱛᱮ ᱟᱨᱦᱚᱸ ᱱᱟᱦᱟᱜ ᱱᱚᱝᱠᱟ ᱜᱮ ᱟᱯᱰᱮᱴ ᱠᱚᱯᱮ ᱧᱟᱢᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱟᱨ ᱚᱱᱮ ᱚᱱᱠᱟ ᱫᱤᱞᱤᱯ ᱫᱟ ᱛᱟᱹᱠᱤᱱ ᱠᱤᱱ ᱞᱟᱹᱭ ᱠᱮᱜᱼᱟ ᱪᱮᱱᱮᱞ ᱧᱩᱛᱩᱢ ᱠᱚ ᱵᱟᱥᱠᱮ ᱢᱤᱭᱩᱡᱤᱠ᱾ ᱟᱫᱚ ᱫᱟᱫᱟ, ᱟᱹᱵᱤᱱ ᱱᱟᱥᱮᱱᱟᱜ ᱠᱷᱟᱴᱚ ᱢᱟᱪᱷᱟᱛᱮ ᱟᱨᱦᱚᱸ᱾ ᱦᱚᱸ ᱜᱟᱛᱮ ᱠᱚ, ᱟᱨ ᱱᱚᱝᱠᱟ ᱜᱮ ᱛᱟᱵᱚ ᱛᱟᱺᱜᱤ ᱨᱮ ᱛᱟᱦᱮᱸ ᱠᱚᱜ ᱢᱟ, ᱦᱮᱸ ᱪᱮ? ᱟᱨ ᱢᱩᱱᱟ ᱵᱚᱭᱦᱟ ᱛᱟᱹᱠᱤᱱ ᱴᱷᱮᱱ ᱡᱟᱦᱟᱸ ᱛᱤᱱᱟᱹᱜ ᱡᱚᱲᱟᱣ ᱨᱮ ᱦᱮᱱᱟᱜ ᱯᱮᱭᱟ, ᱛᱚ ᱱᱚᱝᱠᱟ ᱜᱮ ᱡᱚᱲᱟᱣ ᱨᱮ ᱛᱟᱦᱮᱸ ᱠᱚᱜ ᱯᱮ᱾ ᱟᱨ ᱱᱚᱣᱟ ᱡᱟᱦᱟᱱᱟᱜ ᱠᱤᱱ ᱞᱟᱹᱭ ᱠᱮᱜᱼᱟ, ᱱᱚᱣᱟ ᱫᱚ ᱱᱟᱦᱟᱜ ᱵᱟᱥᱠᱮ ᱢᱤᱭᱩᱡᱤᱠ ᱨᱮᱜᱮ ᱦᱤᱡᱩᱜᱼᱟ ᱥᱟᱹᱨᱤ ᱜᱮ᱾ ᱛᱚ ᱴᱷᱤᱠ ᱜᱮᱭᱟ, ᱡᱟᱦᱟᱸᱭ ᱠᱚ ᱱᱟᱦᱟᱜ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱮᱱᱠᱷᱟᱱ ᱥᱟᱵᱥᱠᱨᱟᱭᱤᱵ ᱠᱟᱛᱮ ᱫᱚᱦᱚ ᱠᱟᱜ ᱢᱟ᱾ ᱟᱨ ᱚᱱᱟ ᱦᱤᱥᱟᱹᱵ ᱢᱟᱲᱟᱝ ᱱᱟᱦᱟᱜ ᱱᱳᱴᱤᱯᱷᱤᱠᱮᱥᱚᱱ ᱯᱮ ᱧᱟᱢᱟ᱾ ᱛᱚ ᱴᱷᱤᱠ ᱜᱮᱭᱟ ᱜᱟᱛᱮ ᱠᱚ, ᱤᱧ ᱦᱚᱸ ᱡᱟᱹᱥᱛᱤ ᱵᱟᱝ ᱢᱮᱱ ᱠᱟᱛᱮ ᱱᱚᱰᱮ ᱜᱤᱧ ᱛᱷᱩᱠᱩᱢ ᱫᱚᱦᱚᱭᱮᱫᱼᱟ᱾ ᱢᱟ ᱛᱚᱵᱮ, ᱡᱚᱦᱟᱨ᱾ ᱦᱩᱰᱩᱨ ᱜᱷᱤᱲ᱾ ᱟᱹᱵᱤᱱᱟᱜ ᱱᱟᱥᱮ? ᱵᱟᱝ, ᱟᱯᱮ ᱟᱹᱞᱤᱧ ᱫᱚ ᱱᱚᱛᱮ᱾ ᱵᱷᱤᱱᱟᱹ ᱜᱮᱵᱚᱱ ᱧᱮᱞ ᱜᱚᱫ ᱮᱱᱟ ᱱᱤᱛᱚᱜ ᱫᱚ᱾ ᱯᱷᱤᱞᱢ ᱥᱩᱴᱤᱝ ᱠᱚ ᱞᱮᱠᱟ ᱩᱛᱟᱹᱨ ᱜᱮ᱾ ᱟᱨ ᱟᱹᱣᱨᱤᱭᱟᱜ ᱱᱟᱦᱟᱜ ᱥᱤᱱ ᱠᱚ ᱧᱮᱞ ᱤᱫᱤᱭᱟ ᱱᱟᱦᱟᱜ ᱵᱚᱱ ᱢᱟᱲᱟᱝ ᱥᱮᱫ᱾ ᱟᱵᱚᱣᱟᱜ ᱥᱤᱱ ᱢᱤᱫ ᱫᱚ ᱱᱤᱛᱚᱜ ᱫᱚ ᱟᱵᱚᱣᱟᱜ ᱡᱟᱦᱟᱸ ᱛᱤᱱᱟᱹᱜ ᱴᱮᱠ ᱢᱮᱱᱟᱜᱼᱟ ᱜᱟᱹᱰᱤ ᱨᱮ, ᱚᱱᱟ ᱱᱟᱦᱟᱜ ᱠᱚ ᱫᱮᱡ ᱤᱫᱤᱭᱮᱱᱟ ᱛᱟᱵᱚᱱ᱾ ᱨᱟᱭᱵᱟᱨ ᱦᱟᱲᱟᱢ ᱠᱚᱠᱚ ᱫᱮᱡ ᱤᱫᱤᱭᱮᱱᱟ ᱛᱟᱵᱚᱱ᱾ ᱦᱳᱭ, ᱨᱟᱭᱵᱟᱨ ᱠᱟᱱᱟ᱾ ᱟᱨ ᱱᱤᱱᱟᱹᱜ ᱯᱮ ᱦᱚᱲ ᱜᱮᱭᱟ ᱵᱚᱱ᱾ ᱵᱟᱝ, ᱟᱨ ᱢᱤᱫ ᱦᱚᱲ᱾ ᱪᱚᱞᱚ ᱛᱚᱵᱮ, ᱦᱳᱭ, ᱱᱚᱰᱮ ᱨᱟᱠᱟᱵ᱾ ᱟᱵᱚᱣᱟᱜ ᱴᱮᱠ ᱱᱟᱦᱟᱜ ᱱᱤᱛᱚᱜ᱾ ᱦᱩᱭᱱᱟ? ᱟᱨ ᱱᱤᱛᱚᱜ ᱟᱬᱜᱚ ᱥᱤᱱ ᱜᱮ ᱱᱟᱦᱟᱜ ᱛᱟᱵᱚᱱ ᱪᱟᱹᱞᱩ ᱟᱠᱟᱱᱟ᱾ ᱟᱹᱣᱨᱤ ᱵᱚᱱ ᱟᱬᱜᱚ ᱪᱟᱵᱟᱜᱼᱟ᱾ ᱵᱟᱨ ᱯᱮ ᱫᱷᱟᱣ ᱴᱮᱠ ᱤᱫᱤ ᱦᱩᱭᱩᱜ ᱠᱟᱱᱟ, ᱚᱱᱟ ᱤᱫᱤ ᱛᱮ ᱱᱟᱜ ᱪᱟᱹᱞᱩ ᱟᱠᱟᱱᱟ᱾ ᱟᱨ ᱵᱚᱱ ᱟᱬᱜᱚᱱᱟ ᱟᱨ ᱢᱤᱫ ᱫᱷᱟᱣ᱾ ᱯᱨᱚᱛᱷᱚᱢ ᱫᱚ ᱢᱮᱱᱟ, "ᱠᱩᱢᱟᱹᱝ ᱥᱮᱴᱮᱨ ᱜᱚᱫ ᱱᱟᱯᱮ", ᱚᱱᱠᱟ ᱫᱷᱟᱨᱟ᱾ ᱠᱩᱢᱟᱹᱝ ᱥᱮᱴᱮᱨ ᱱᱟᱯᱮ? ᱦᱳᱭ, ᱠᱩᱢᱟᱹᱝ᱾ ᱦᱳᱭ, ᱫᱮᱞᱟ, ᱟᱬᱜᱚ ᱜᱚᱫᱚᱜ ᱯᱮ᱾ ᱰᱷᱩᱠᱟᱹ ᱢᱟᱲᱟᱝ ᱞᱮᱜᱮ ᱵᱚᱱ᱾ ᱦᱳᱭ᱾ ᱦᱟᱯᱮ, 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 ᱦᱟᱯᱮ᱾ ᱠᱩᱲᱤ ᱟᱞᱚ ᱯᱮ ᱦᱤᱡᱩᱜᱼᱟ ᱥᱮ? ᱱᱩᱭ ᱠᱩᱲᱤ ᱜᱮ ᱛᱟᱹᱠᱤᱡ ᱧᱚᱜᱮ ᱵᱮᱱ ᱠᱟᱹᱡ ᱫᱷᱟᱨᱟ᱾ ᱤᱧ ᱫᱚ ᱟᱞᱚᱢ ᱠᱚᱭᱚᱜ ᱤᱧᱟ᱾ ᱟᱯᱮ ᱵᱷᱤᱛᱟᱹᱨ ᱨᱮ᱾ ᱟᱪᱪᱷᱟ, ᱛᱟᱹᱠᱤᱡ ᱧᱚᱜᱮ ᱵᱮᱱ᱾ ᱱᱤᱭᱟᱹ ᱯᱚᱨᱮ ᱱᱟᱦᱟᱜ ᱟᱵᱚᱣᱟᱜ ᱫᱚ ᱱᱤᱛᱚᱜ ᱪᱟᱹᱞᱩ ᱠᱟᱱᱟ, ᱱᱚᱛᱮᱱᱟᱜ ᱵᱟᱹᱦᱩ ᱧᱮᱞ ᱵᱚᱱ ᱦᱮᱡ ᱟᱠᱟᱱᱟ ᱟᱵᱚ ᱫᱚ᱾ ᱦᱟᱯᱮ, ᱟᱹᱞᱤᱧ ᱵᱟᱛᱟᱣ ᱢᱮᱱᱟᱜᱼᱟ᱾ ᱱᱚᱝᱠᱟ ᱥᱩᱢᱩᱝ ᱫᱚ ᱵᱟᱝ, ᱚᱱᱟ ᱱᱚᱝᱠᱟ ᱧᱚᱜ᱾ ᱱᱚᱝᱠᱟ ᱫᱷᱟᱨᱟ ᱵᱟᱝ᱾ ᱢᱟ ᱠᱩᱢᱟᱹᱝ, ᱟᱹᱨᱩᱵᱚᱜ ᱯᱮ ᱛᱟᱵᱚ᱾ ᱦᱳᱭ ᱠᱩᱢᱟᱹᱝ, ᱟᱹᱨᱩᱵ ᱜᱚᱫᱚᱜ ᱟᱵᱚᱱ᱾ ᱫᱮᱞᱟ ᱵᱚᱱ᱾ ᱦᱳᱭ ᱛᱚᱵᱮ, ᱫᱮᱞᱟ ᱵᱚᱱ᱾ ᱮᱠᱥᱚᱱ᱾ ᱠᱟᱹᱴᱤᱡ ᱵᱤᱱ᱾ ᱚᱛᱮ᱾ ᱟᱹᱵᱤᱱ ᱫᱚ ᱵᱟᱝ᱾ ᱟᱞᱮ ᱫᱚ ᱠᱩᱥᱤ ᱜᱮ᱾ ᱥᱮ ᱪᱮᱫ ᱮᱢ ᱢᱮᱱᱮᱜᱼᱟ? ᱟᱨ ᱪᱮᱫ ᱤᱧ ᱢᱮᱱᱟ? ᱠᱩᱥᱤ ᱜᱮ᱾ ᱮ ᱯᱚᱱᱚᱭ, ᱪᱮᱫ ᱮᱢ ᱞᱟᱹᱭᱮᱜᱼᱟ? ᱠᱩᱥᱤᱜ ᱠᱟᱱᱟᱢ ᱪᱮ ᱵᱟᱝᱟ? ᱦᱳᱭ᱾ ᱚ, ᱠᱩᱢᱟᱹᱝ, ᱟᱞᱮ ᱦᱚᱸ ᱠᱩᱥᱤ ᱜᱮ᱾ ᱦᱩᱭᱱᱟ᱾ ᱟᱵᱚᱣᱟᱜ ᱠᱚᱫᱚ ᱱᱟᱦᱟᱜ ᱡᱚᱛᱚ ᱠᱚᱢᱯᱞᱤᱴ ᱮᱱᱟ, ᱵᱟᱹᱠᱤ ᱱᱤᱛᱚᱜ ᱫᱚ ᱟᱵᱚ ᱫᱚᱵᱚᱱ ᱪᱟᱞᱟᱣ ᱤᱫᱤᱜ ᱠᱟᱱᱟ᱾ ᱛᱚ ᱥᱩᱴᱤᱝ ᱠᱚᱫᱚ ᱱᱟᱦᱟᱜ ᱪᱟᱵᱟ ᱵᱟᱲᱟ ᱠᱟᱛᱮᱫ ᱟᱵᱚ ᱫᱚ ᱱᱤᱛᱚᱜ ᱫᱚ ᱫᱟᱬᱟᱱ ᱥᱮᱱ ᱵᱚᱱ ᱚᱰᱚᱠ ᱟᱠᱟᱱᱟ᱾ ᱟᱨ ᱟᱹᱰᱤ ᱥᱟᱸᱜᱮ ᱵᱚᱱ ᱪᱟᱞᱟᱜ ᱠᱟᱱᱟ, ᱯᱩᱨᱟᱹ ᱜᱟᱹᱰᱤ ᱯᱷᱩᱞ ᱜᱮᱭᱟ ᱛᱟᱵᱚᱱ᱾ ᱠᱤᱪᱷᱤ ᱜᱟᱱ ᱟᱭᱴᱮᱢ ᱦᱚᱸ ᱱᱟᱦᱟᱜ ᱵᱚᱱ ᱤᱫᱤ ᱛᱚᱨᱟᱭᱮᱜᱼᱟ᱾ ᱥᱮᱴᱮᱨ ᱞᱮᱱ ᱜᱮᱵᱚᱱ, ᱚᱠᱟ ᱨᱮᱵᱚᱱ ᱪᱟᱞᱟᱜ ᱠᱟᱱᱟ ᱱᱟᱦᱟᱜ, ᱚᱱᱟ ᱫᱚ ᱥᱮᱴᱮᱨ ᱠᱟᱛᱮ ᱜᱤᱧ ᱫᱮᱠᱷᱟᱣ ᱟᱵᱚᱱᱟ᱾ ᱟᱨ ᱡᱟᱦᱟᱸ ᱡᱟᱭᱜᱟ ᱱᱟᱦᱟᱜ ᱥᱮᱴᱮᱨ ᱠᱟᱛᱷᱟ, ᱡᱟᱭᱜᱟ ᱫᱚ ᱱᱟᱦᱟᱜ ᱵᱚᱱ ᱥᱮᱴᱮᱨ ᱟᱠᱟᱱᱟ, ᱟᱨ ᱚᱱᱟ ᱡᱟᱭᱜᱟ ᱫᱚ ᱦᱩᱭᱩᱜ ᱠᱟᱱᱟ ᱱᱮᱥᱟ ᱰᱮᱢ᱾ ᱟᱨ ᱱᱚᱛᱮ ᱨᱮ ᱛᱟᱵᱚᱱ ᱡᱚᱛᱚᱣᱟᱜ ᱟᱬᱜᱚ ᱵᱟᱲᱟ ᱠᱟᱛᱮ ᱱᱤᱛᱚᱜ ᱫᱚ ᱱᱟᱦᱟᱜ ᱪᱟᱹᱞᱩ ᱟᱠᱟᱱᱟ ᱯᱷᱤᱴᱤᱝ ᱯᱷᱟᱴᱟᱝ ᱟᱭᱴᱮᱢ ᱵᱮᱱᱟᱣ᱾ ᱱᱚᱸᱰᱮ ᱫᱚ ᱨᱟᱹᱥᱩᱱ ᱯᱮᱸᱭᱟᱡᱽ ᱩᱨᱩᱜ ᱠᱟᱱᱟ᱾ ᱱᱚᱣᱟ ᱠᱚᱨᱮ ᱠᱚ ᱫᱩᱲᱩᱵ ᱨᱮᱰᱤ ᱟᱠᱟᱱᱟ ᱛᱟᱵᱚᱱ᱾ ᱱᱚᱰᱮ ᱪᱚᱸᱫᱟ ᱪᱟᱹᱞᱩ ᱟᱠᱟᱱᱟ᱾ ᱱᱚᱛᱮ ᱨᱮ ᱢᱮᱱᱟᱜ ᱵᱚᱱᱟ᱾ ᱤᱥᱤᱱ ᱮᱱᱟ ᱪᱮ ᱢᱟᱹᱭ? ᱡᱤᱞ ᱠᱷᱟᱸᱡᱚ ᱟᱠᱟᱱᱟ᱾ ᱩᱛᱩ ᱠᱚᱫᱚ ᱛᱟᱵᱚᱱ ᱤᱥᱤᱱ ᱮᱱᱟ, ᱱᱚᱜᱼᱚᱭ ᱛᱟᱨᱟ ᱩᱛᱩ᱾ ᱟᱨ ᱫᱟᱠᱟ ᱫᱚ ᱱᱚᱣᱟ ᱛᱮᱜᱮ ᱵᱚᱱ ᱟᱹᱜᱩ ᱞᱟᱜᱼᱟ, ᱵᱟᱥᱠᱮ ᱫᱟᱠᱟ ᱜᱮ᱾ ᱚᱱᱟ ᱠᱚᱫᱚ ᱥᱟᱵᱚᱱ ᱠᱚ, ᱪᱮᱫ ᱠᱚ, ᱰᱨᱮᱥ ᱠᱚ ᱟᱹᱰᱤ ᱜᱟᱱ᱾ ᱡᱚᱛᱚ ᱨᱮᱰᱤ ᱱᱟᱵᱚᱱ᱾ ᱩᱛᱩ ᱛᱟᱵᱚᱱ, ᱵᱟᱥᱠᱮ ᱫᱟᱠᱟ, ᱱᱚᱛᱮ ᱦᱚᱸ, ᱱᱚᱛᱮ ᱪᱟᱹᱞᱩ ᱩᱛᱟᱹᱨ ᱟᱠᱟᱱᱟ᱾ ᱥᱤᱵᱤᱞ ᱠᱟᱱᱟ ᱪᱮ ᱵᱟᱝ? ᱞᱟᱹᱭ ᱧᱚᱜ ᱵᱤᱱ᱾ ᱥᱤᱵᱤᱞ ᱠᱟᱱᱟ᱾ ᱟᱨ ᱱᱚᱛᱮ ᱨᱮᱫᱚ ᱵᱟᱹᱵᱩ ᱵᱷᱟᱭᱟ ᱜᱤᱛᱤᱡ ᱟᱠᱟᱱᱟ ᱛᱟᱵᱚᱱ᱾ ᱵᱟᱹᱵᱩ᱾ ᱟᱵᱚ ᱦᱚᱸ ᱱᱚᱛᱮ ᱨᱮᱜᱮ ᱵᱚᱱ ᱫᱩᱲᱩᱵᱼᱟ᱾ ᱵᱟᱥᱠᱮ ᱫᱟᱠᱟ ᱵᱚᱱ ᱟᱹᱜᱩ ᱨᱮᱰᱤ ᱠᱮᱜᱼᱟ ᱱᱟᱦᱟᱜ᱾ ᱟᱨ ᱮᱦᱚᱵ ᱩᱛᱟᱹᱨᱟᱵᱚᱱ᱾ ᱡᱤᱞ ᱠᱩᱴᱤ ᱱᱚᱛᱮ ᱢᱟᱹᱭ᱾ ᱡᱤᱞ ᱠᱩᱴᱤ᱾ ᱱᱚᱛᱮ ᱠᱷᱚᱱ ᱱᱚᱛᱮᱱᱟᱜ ᱥᱤᱱ ᱱᱟᱦᱟᱜ ᱵᱚᱱ ᱧᱮᱞᱮᱜᱼᱟ ᱟᱨ ᱵᱚᱱ ᱡᱚᱢᱮᱜᱼᱟ᱾ ᱩᱛᱩ ᱪᱮᱫ ᱞᱮᱠᱟ ᱵᱩᱡᱷᱟᱹᱜ ᱠᱟᱱᱟ? ᱯᱩᱨᱟᱹ ᱡᱷᱟᱠᱟᱥ᱾ ᱡᱷᱟᱠᱟᱥ? ᱪᱮᱫ ᱢᱮ ᱡᱩᱴᱤᱡ ᱟᱢ ᱫᱟᱠᱟ? ᱦᱳᱭ᱾ ᱟᱹᱜᱩᱭ ᱢᱮ ᱛᱟᱢ ᱵᱟᱹᱴᱤ᱾ ᱯᱷᱟᱥᱴ ᱠᱞᱟᱥ ᱜᱚᱫ ᱠᱟᱱᱟᱭ ᱛᱟᱵᱚᱱ, ᱪᱮᱞᱮ? ᱦᱩᱭᱱᱟ ᱟᱨ ᱠᱟᱹᱡ? ᱟᱢᱟᱜ ᱫᱚ ᱢᱮᱱᱟᱜ ᱜᱮᱭᱟ? ᱟᱪᱪᱷᱟᱧ ᱡᱩᱴᱤᱡ ᱧᱚᱜ ᱟᱢᱟ ᱛᱚᱵᱮ᱾ ᱦᱚᱸ, ᱦᱩᱭᱱᱟ᱾ ᱟᱨ ᱱᱤᱭᱟᱹ ᱢᱟᱲᱟᱝ ᱜᱮᱢ ᱡᱚᱢ ᱞᱟᱜᱼᱟᱢ ᱢᱟ ᱪᱮ? ᱟᱨᱮᱢ ᱡᱚᱢᱮᱜᱼᱟ᱾ ᱟᱢ ᱫᱚ ᱡᱩᱴᱤᱡ ᱠᱚ? ᱴᱷᱤᱠ ᱜᱮᱭᱟ᱾ ᱟᱨ ᱵᱟᱹᱵᱩ ᱢᱟ ᱦᱟᱹᱱᱤ ᱫᱮᱭᱟ ᱟᱠᱟᱫ ᱫᱮᱭᱟ ᱵᱚᱱ, ᱚᱱᱛᱮ ᱨᱮ ᱢᱮᱱᱟᱭᱟ, ᱩᱱᱤ ᱛᱷᱤᱨ ᱟᱠᱟᱱᱟᱭ᱾ ᱰᱤᱥᱠᱳᱭ ᱫᱮᱠᱷᱟᱣᱮᱜᱼᱟ᱾ ᱵᱟᱥᱠᱮ ᱫᱟᱠᱟ ᱫᱚ ᱚᱲᱟᱜ ᱥᱮᱫ ᱠᱷᱚᱱ ᱜᱮᱵᱚᱱ ᱟᱹᱜᱩ ᱞᱟᱜᱼᱟ, ᱠᱷᱟᱹᱞᱤ ᱩᱛᱩ ᱜᱮ ᱱᱟᱦᱟᱜ ᱱᱚᱰᱮ ᱫᱚ᱾ ᱛᱚᱵᱮ ᱡᱚᱢ ᱠᱚᱫᱚ ᱱᱟᱦᱟᱜ ᱵᱚᱱ ᱡᱚᱢ ᱦᱩᱭ ᱠᱮᱜᱼᱟ᱾ ᱡᱚᱢ ᱦᱩᱭ ᱠᱟᱛᱮᱫ ᱱᱤᱛᱚᱜ ᱫᱚ ᱦᱟᱱᱟ ᱥᱟᱭᱤᱰ ᱥᱮᱫ ᱱᱟᱦᱟᱜ ᱵᱚᱱ ᱚᱰᱚᱠ ᱠᱟᱱᱟ᱾ ᱱᱚᱛᱮ ᱠᱷᱚᱱ ᱦᱚᱸ ᱱᱟᱦᱟᱜ ᱵᱚᱱ ᱧᱮᱞ ᱵᱟᱲᱟ ᱧᱚᱜ ᱠᱮᱫ ᱜᱮᱭᱟ ᱡᱚᱢ ᱡᱚᱢ ᱛᱩᱞᱩᱡ, ᱟᱨ ᱵᱟᱨᱦᱮ ᱨᱮ ᱡᱚᱢ ᱠᱟᱹᱡ ᱢᱚᱡᱟ ᱫᱷᱟᱨᱟ ᱵᱩᱡᱷᱟᱹᱣ ᱮᱱᱟ ᱪᱮ? ᱦᱳᱭ᱾ ᱛᱚ ᱡᱚᱢ ᱠᱚ ᱦᱩᱭᱱᱟ, ᱦᱟᱱᱛᱮ ᱵᱚᱱ ᱪᱟᱞᱟᱜ ᱠᱟᱱᱟ ᱱᱤᱛᱚᱜ᱾ ᱚᱱᱛᱮ ᱠᱷᱚᱱ ᱢᱤᱫ ᱫᱷᱟᱣ ᱦᱟᱱᱛᱮᱱᱟᱜ ᱵᱚᱱ ᱧᱮᱞᱟ᱾ ᱱᱚᱣᱟ ᱫᱚ ᱱᱟᱦᱟᱜ ᱚᱲᱟᱜ ᱠᱷᱚᱱ ᱥᱩᱨ ᱫᱷᱟᱨᱟ ᱨᱮᱜᱮ ᱢᱮᱱᱟᱜᱼᱟ ᱰᱮᱢ ᱫᱚ, ᱚᱱᱠᱟ 7-8 ᱠᱤᱞᱳᱢᱤᱴᱟᱨ ᱜᱟᱱ ᱦᱩᱭᱩᱜᱼᱟ᱾ ᱟᱨ ᱰᱮᱢ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱰᱮᱥᱟ ᱰᱮᱢ᱾ ᱵᱟᱹᱵᱩ ᱠᱚᱲᱟ ᱢᱟᱭ ᱡᱟᱹᱯᱤᱫ ᱠᱮᱜᱼᱟ ᱛᱟᱵᱚᱱ, ᱩᱱᱤ ᱫᱚ ᱱᱟᱦᱟᱜ ᱮᱱᱟᱝ ᱫᱟᱠᱟ ᱡᱚᱢ ᱫᱷᱟᱹᱨᱤᱡ ᱫᱚ ᱵᱮᱸᱜᱮᱫ ᱞᱮᱫ ᱜᱮᱭᱟ, ᱤᱱᱟᱹ ᱯᱚᱨᱮ ᱟᱹᱰᱤ ᱜᱷᱟᱹᱲᱤᱡ ᱛᱷᱩ ᱤᱫᱤᱭᱮᱱᱟ᱾ ᱟᱨ ᱱᱚᱰᱮ ᱩᱱᱟᱹᱜ ᱪᱮᱦᱨᱟ ᱵᱩᱡᱷᱟᱹᱜ ᱠᱟᱱᱟ, ᱨᱟᱵᱟᱝ ᱦᱚᱸ ᱵᱟᱭ ᱵᱩᱡᱷᱟᱹᱜ ᱠᱟᱱ ᱫᱚ, ᱴᱷᱤᱠ ᱦᱤᱥᱟᱹᱵ ᱫᱷᱟᱨᱟ ᱵᱩᱡᱷᱟᱹᱜ ᱠᱟᱱᱟ, ᱮᱱᱠᱷᱟᱱ ᱫᱚ ᱡᱟᱹᱯᱤᱫ ᱜᱚᱫ ᱠᱟᱫᱟᱭ᱾ ᱟᱨ ᱱᱩᱭ ᱫᱚ ᱛᱟᱵᱚᱱ ᱦᱟᱸᱰᱮ ᱵᱚᱱ ᱫᱩᱲᱩᱵ ᱧᱚᱜ ᱟᱠᱟᱫᱮᱭᱟ᱾ ᱪᱩᱴᱤᱭᱩᱞ ᱢᱟ ᱪᱩᱴᱤᱭᱩᱞ᱾ ᱪᱩᱴᱤᱭᱩᱞ ᱟᱠᱟᱱᱟᱭ᱾ ᱟᱨ ᱪᱟᱞᱟᱣ ᱢᱟ ᱱᱟᱦᱟᱜ ᱚᱸᱰᱮ ᱜᱮᱵᱚᱱ ᱪᱟᱞᱟᱜ ᱠᱟᱱᱟ, ᱱᱚᱜᱼᱚ ᱱᱚᱣᱟ ᱥᱟᱭᱤᱰ᱾ ᱱᱚᱛᱮ ᱠᱚ ᱧᱮᱞ ᱧᱟᱢᱚᱜᱼᱟ᱾ ᱫᱟᱜ ᱠᱚᱫᱚ ᱠᱚᱢ ᱟᱠᱟᱱᱟ, ᱟᱨ ᱵᱟᱠᱷᱟᱱ ᱫᱟᱜ ᱫᱤᱱ ᱫᱚ ᱱᱤᱱᱟᱹᱜ ᱫᱷᱟᱹᱨᱤᱡ ᱥᱮᱴᱮᱨᱚᱜᱼᱟ᱾ ᱱᱤᱛᱚᱜ ᱫᱚ ᱵᱟᱹᱱᱩᱜ ᱟᱹᱱᱤᱡ ᱫᱟᱜ ᱠᱚ᱾ ᱱᱚᱛᱮ, ᱱᱚᱛᱮ, ᱵᱟᱥ᱾ ᱪᱮᱞᱮ? ᱦᱳᱭ᱾ ᱧᱮᱞᱚᱜ ᱠᱟᱱᱟ, ᱦᱳ᱾ ᱪᱮᱞᱮ? ᱪᱮᱞᱮ ᱧᱮᱞ ᱦᱩᱭ ᱠᱮᱜᱼᱟᱢ ᱪᱮ ᱵᱟᱝᱟ? ᱧᱮᱞ ᱦᱩᱭ ᱠᱮᱜᱼᱟ ᱞᱮ᱾ ᱚᱞ ᱠᱚᱫᱚ ᱢᱟᱲᱟᱝ ᱵᱷᱤᱰᱤᱭᱳ ᱠᱚᱨᱮᱧ ᱞᱟᱹᱭ ᱵᱟᱲᱟ ᱠᱟᱜᱼᱟ, ᱚᱱᱟ ᱠᱷᱟᱹᱛᱤᱨ ᱚᱞ ᱴᱷᱮᱡ ᱫᱚ ᱵᱟᱵᱚᱱ ᱪᱟᱞᱟᱜ ᱠᱟᱱᱟ᱾ ᱵᱟᱹᱠᱤ ᱱᱚᱛᱮ ᱠᱷᱚᱱ ᱠᱚᱵᱚᱱ ᱧᱮᱞ ᱧᱚᱜ ᱠᱷᱟᱱ᱾ ᱛᱚᱵᱮ ᱧᱮᱞ ᱠᱚᱦᱚᱸ ᱱᱚᱰᱮ ᱢᱟ ᱱᱟᱦᱟᱜ ᱵᱚᱱ ᱧᱮᱞ ᱦᱩᱭ ᱠᱮᱜᱼᱟ᱾ ᱦᱮᱸ᱾ ᱚᱱᱠᱟᱛᱮ ᱧᱮᱞ ᱧᱮᱞ ᱛᱮ ᱱᱟᱦᱟᱜ ᱚᱱᱛᱮ ᱵᱚᱱ ᱪᱟᱞᱟᱣ ᱤᱫᱤᱜᱼᱟ, ᱦᱳᱭ ᱪᱮ? ᱦᱳᱭ᱾ ᱵᱟᱠᱷᱟᱱ ᱟᱹᱭᱩᱵ ᱤᱫᱤᱜ ᱠᱟᱱᱟ ᱱᱟᱦᱟᱜ ᱟᱨᱦᱚᱸ᱾ ᱟᱨ ᱴᱟᱭᱤᱢ ᱦᱚᱸ ᱱᱟᱦᱟᱜ ᱟᱹᱰᱤ ᱜᱟᱱ ᱦᱩᱭ ᱤᱫᱤᱜ ᱠᱟᱱᱟ, ᱚᱠᱛᱚ ᱠᱚ ᱠᱚᱢ ᱜᱮ ᱛᱟᱵᱚᱱ᱾ ᱟᱨ ᱥᱮᱱᱚᱜ ᱥᱮᱱᱚᱜ ᱛᱩᱞᱩᱡ ᱜᱮ ᱱᱤᱛᱚᱜ ᱫᱚ ᱱᱟᱦᱟᱜ ᱵᱚᱱ ᱧᱮᱞ ᱤᱫᱤᱭᱟ᱾ ᱟᱨ ᱪᱮᱫ ᱠᱚ ᱱᱚᱰᱮᱱᱟᱜ ᱞᱟᱹᱭ ᱧᱚᱜ ᱢᱮ᱾ ᱱᱚᱰᱮᱱᱟᱜ ᱫᱚ ᱡᱚᱛᱚ ᱵᱟᱹᱠᱤ ᱢᱟ ᱡᱚᱛᱚᱣᱟᱜ ᱜᱮᱞᱤᱧ ᱞᱟᱹᱭ ᱟᱠᱟᱫ ᱢᱟᱲᱟᱝ ᱵᱷᱤᱰᱤᱭᱳ ᱠᱚᱨᱮ, ᱚᱱᱟ ᱠᱷᱟᱹᱛᱤᱨ ᱱᱟᱦᱟᱜ ᱛᱮᱦᱮᱧ ᱫᱚ ᱵᱟᱵᱚᱱ ᱞᱟᱹᱭᱮᱜᱼᱟ᱾ ᱦᱚᱸ᱾ ᱠᱷᱟᱹᱞᱤ ᱛᱮᱦᱮᱧ ᱫᱚ ᱧᱮᱞ ᱜᱮᱵᱚᱱ ᱧᱮᱞᱮᱜᱼᱟ᱾ ᱧᱮᱞ ᱜᱮ᱾ ᱟᱨ ᱱᱚᱣᱟ ᱥᱟᱭᱤᱰ ᱨᱮᱫᱚ ᱩᱱᱠᱩ ᱯᱟᱨᱴᱤ ᱵᱟᱞᱟ ᱢᱮᱱᱟᱜ ᱠᱚᱣᱟ, ᱦᱮᱡ ᱵᱟᱲᱟ ᱟᱠᱟᱱᱟ ᱠᱚ, ᱯᱟᱨᱴᱤᱭᱮᱫᱼᱟ ᱠᱚ ᱚᱱᱛᱮ ᱨᱮ᱾ ᱟᱨ ᱚᱱᱛᱮ ᱢᱟ ᱵᱟᱹᱦᱩ ᱛᱟᱠᱚ ᱱᱟᱦᱟᱜ ᱵᱟᱠᱚ ᱟᱬᱜᱚ ᱫᱟᱲᱮᱭᱟᱜᱼᱟ, ᱛᱮ ᱱᱟᱦᱟᱜ ᱚᱱᱛᱮ ᱫᱚ ᱵᱟᱵᱚᱱ ᱟᱬᱜᱚᱱ ᱠᱟᱱᱟ᱾ ᱵᱟᱵᱩ! ᱟᱹᱰᱤ ᱪᱮᱦᱨᱟ, ᱡᱟᱹᱥᱛᱤ ᱨᱮᱭᱟᱲ ᱦᱚᱸ ᱵᱟᱝ, ᱡᱟᱹᱥᱛᱤ ᱨᱟᱵᱟᱝ ᱦᱚᱸ ᱵᱟᱝ, ᱵᱟᱝ᱾ ᱠᱚᱭᱚᱜ ᱠᱟᱜ, ᱧᱮᱞ ᱧᱟᱢ ᱠᱟᱜ᱾ ᱵᱟᱵᱩ! ᱟᱨ ᱱᱚᱰᱮ ᱠᱷᱚᱱ ᱱᱟᱦᱟᱜ ᱵᱚᱱ ᱚᱰᱚᱠᱮᱱᱟ᱾ ᱟᱨ ᱱᱚᱛᱮ ᱠᱷᱚᱱ ᱢᱤᱫ ᱫᱷᱟᱣ, ᱱᱚᱛᱮᱱᱟᱜ ᱢᱤᱫ ᱫᱷᱟᱣ ᱵᱚᱱ ᱧᱮᱞᱟ᱾